ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱞᱚᱜ ᱫᱚ ᱦᱩᱭᱩᱜ ᱠᱟᱱ ᱛᱟᱵᱚᱱᱟ, ᱵᱟᱰᱟᱭ ᱜᱮᱭᱟ ᱯᱮ, ᱤᱧ ᱢᱟ ᱡᱟᱛᱨᱟ ᱠᱚᱲᱟ ᱠᱟᱹᱱᱟᱹᱧ᱾ ᱛᱚ ᱡᱟᱛᱨᱟ ᱠᱚᱲᱟ ᱦᱩᱭ ᱠᱟᱛᱮ ᱟᱨᱦᱚᱸ ᱢᱤᱫᱴᱮᱱ ᱡᱟᱛᱨᱟ ᱯᱟᱨᱴᱤ ᱥᱟᱞᱟᱜ ᱞᱮ ᱧᱟᱯᱟᱢ ᱟᱠᱟᱱᱟ, ᱚᱱᱟ ᱦᱚᱸ ᱦᱳᱴᱮᱞ ᱨᱮ, ᱚᱱᱟ ᱠᱩᱲᱤᱭᱟᱞᱟ ᱦᱳᱴᱮᱞ ᱨᱮ᱾ ᱛᱚ ᱚᱸᱰᱮ ᱱᱟᱦᱟᱜ ᱩᱱᱤ ᱡᱟᱛᱨᱟ ᱯᱟᱨᱴᱤ ᱫᱚ ᱦᱩᱭᱩᱜ ᱠᱟᱱᱟ ᱥᱳᱱᱟᱢᱚᱱᱤ ᱚᱯᱮᱨᱟ᱾ ᱚᱸᱰᱮ ᱟᱞᱮ ᱦᱚᱸ ᱫᱟᱠᱟ ᱡᱚᱢ ᱱᱟᱦᱟᱜ ᱞᱮ ᱚᱱᱟ ᱦᱳᱴᱮᱞ ᱞᱮ ᱪᱟᱞᱟᱣ ᱟᱠᱟᱱᱟ, ᱟᱨ ᱩᱱᱠᱩ ᱦᱚᱸ ᱚᱱᱟ ᱦᱳᱴᱮᱞ ᱜᱮᱠᱚ ᱦᱮᱡ ᱟᱠᱟᱱᱟ ᱱᱟᱦᱟᱜ᱾ ᱟᱫᱚ ᱚᱸᱰᱮ ᱜᱮᱞᱮ ᱧᱟᱯᱟᱢ ᱟᱠᱟᱱᱟ᱾ ᱛᱚ ᱚᱸᱰᱮᱱ ᱠᱚ ᱟᱨᱴᱤᱥᱴ ᱥᱟᱞᱟᱜ ᱟᱹᱰᱤᱜᱟᱱ ᱠᱤᱪᱷᱩ ᱨᱚᱲ ᱨᱚᱯᱚᱲ ᱦᱩᱭ ᱠᱟᱱᱟ᱾ ᱛᱚ ᱩᱱᱠᱩ ᱥᱟᱞᱟᱜ ᱢᱟᱱᱮ ᱢᱟᱨᱮ ᱪᱤᱱᱦᱟᱹᱯ ᱜᱮᱭᱟ ᱠᱚ, ᱛᱚ ᱩᱱᱠᱩ ᱥᱟᱞᱟᱜ ᱞᱮ ᱠᱤᱪᱷᱩ ᱜᱟᱱ ᱞᱮ ᱚᱱᱠᱟ ᱜᱚᱞᱯᱚ ᱵᱟᱲᱟ ᱟᱠᱟᱜᱼᱟ᱾ ᱛᱚ ᱚᱱᱟ ᱵᱷᱤᱛᱤᱨ ᱠᱷᱚᱱᱟᱜ ᱪᱮᱫ ᱤᱧ ᱞᱟᱹᱭᱟ, ᱛᱚ ᱚᱱᱟ ᱵᱷᱤᱛᱤᱨ ᱠᱷᱚᱱᱟᱜ ᱟᱹᱞᱤᱧᱤᱡ ᱡᱟᱦᱟᱸᱭ ᱡᱮ ᱛᱟᱦᱮᱸ ᱠᱟᱱ ᱛᱟᱹᱞᱤᱧᱟ ᱤᱭᱩᱴᱩᱵᱽ ᱤᱫᱤ ᱠᱟᱛᱮᱫ ᱜᱩᱨᱩ ᱢᱮᱱᱛᱮ ᱯᱚᱱᱰᱤᱛ ᱥᱚᱨᱮᱱ, ᱩᱱᱤ ᱥᱟᱞᱟᱜ ᱟᱹᱰᱤᱜᱟᱱ ᱱᱚᱝᱠᱟ ᱜᱮ, ᱢᱟᱱᱮ ᱜᱩᱨᱩ ᱥᱟᱞᱟᱜ ᱧᱟᱯᱟᱢ ᱞᱮᱱᱠᱷᱟᱱ ᱢᱟ ᱟᱹᱰᱤ ᱨᱚᱠᱚᱢ ᱟᱨᱦᱚᱸ ᱠᱤᱪᱷᱩ ᱱᱚᱝᱠᱟ ᱜᱟᱯᱟᱞᱢᱟᱨᱟᱣ ᱢᱟ ᱦᱩᱭᱩᱜ ᱜᱮᱭᱟ᱾ ᱛᱚ ᱩᱱᱤ ᱥᱟᱞᱟᱜ ᱜᱮ ᱠᱤᱪᱷᱩ ᱞᱤᱧ ᱜᱟᱯᱟᱞᱢᱟᱨᱟᱣ ᱵᱟᱲᱟ ᱟᱠᱟᱱᱟ᱾ ᱛᱚ ᱧᱮᱞ ᱞᱮᱜᱮ ᱵᱚᱱ ᱩᱱᱤ ᱥᱟᱞᱟᱜ ᱪᱮᱫ ᱠᱚᱞᱤᱧ ᱜᱟᱯᱟᱞᱢᱟᱨᱟᱣ ᱵᱟᱲᱟ ᱟᱠᱟᱱᱟ᱾ ᱛᱚ ᱯᱚᱱᱰᱤᱛ ᱥᱚᱨᱮᱱ ᱥᱟᱞᱟᱜ ᱟᱹᱞᱤᱧ ᱥᱯᱮᱥᱟᱞᱤ ᱪᱮᱫ ᱠᱚᱞᱤᱧ ᱜᱟᱯᱟᱞᱢᱟᱨᱟᱣ ᱵᱟᱲᱟ ᱟᱠᱟᱱᱟ, ᱛᱚ ᱩᱱᱠᱤᱱᱟᱜ ᱢᱚᱪᱟ ᱠᱷᱚᱱ ᱟᱨ ᱪᱮᱫ ᱠᱚᱠᱤᱱ ᱞᱟᱹᱭ ᱦᱚᱪᱚ ᱟᱠᱟᱫᱼᱟ, ᱚᱱᱟ ᱜᱮ ᱠᱟᱹᱡ ᱵᱚᱱ ᱟᱸᱡᱚᱢ ᱞᱮᱜᱮ᱾ ᱛᱚ ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱱᱩᱠᱩ ᱯᱮ ᱧᱮᱞ ᱫᱟᱲᱮᱭᱟᱠᱚ ᱠᱟᱱᱟ᱾ ᱡᱚᱦᱟᱨ ᱜᱮ᱾ ᱛᱮᱦᱮᱧ ᱫᱚ ᱱᱟᱦᱟᱜ ᱧᱟᱯᱟᱢ ᱦᱩᱭ ᱠᱟᱱᱟᱞᱮ ᱥᱳᱱᱟᱢᱚᱱᱤ ᱥᱟᱞᱟᱜ ᱱᱤᱭᱩ ᱡᱟᱨᱯᱟ᱾ ᱡᱟᱣ ᱠᱷᱚᱱ ᱜᱮ ᱟᱞᱮ ᱫᱚ ᱱᱚᱰᱮ ᱫᱚᱞᱮ ᱧᱟᱯᱟᱢ ᱜᱮᱭᱟ᱾ ᱱᱚᱣᱟ ᱫᱚ ᱠᱩᱲᱤᱭᱟᱱᱟ ᱦᱳᱴᱮᱞ ᱠᱟᱱᱟ᱾ ᱱᱩᱠᱩ ᱯᱮ ᱧᱮᱞ, ᱱᱚᱜᱼᱚ ᱱᱚᱣᱟ ᱵᱚᱥᱛᱚ ᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱥᱳᱱᱟᱢᱚᱱᱤᱭᱟᱜ ᱠᱟᱱᱟ ᱱᱟᱦᱟᱜ᱾ ᱟᱨ ᱟᱞᱮᱭᱟᱜ ᱫᱚ ᱦᱟᱱᱮ ᱛᱟᱨᱟ᱾ ᱟᱨ ᱱᱩᱠᱩ ᱠᱚᱫᱚ ᱥᱳᱱᱟᱢᱚᱱᱤ ᱨᱤᱱ ᱟᱨᱴᱤᱥᱴ ᱠᱚ, ᱰᱮᱱᱥᱚᱨ ᱠᱚ ᱢᱤᱠᱥ ᱠᱟᱛᱮ ᱢᱮᱱᱟᱜ ᱠᱚᱣᱟ᱾ ᱟᱞᱮ ᱫᱚ ᱱᱚᱣᱟ ᱪᱮᱫ ᱨᱟᱢᱚ ᱫᱟᱫᱟ ᱯᱷᱨᱮᱱᱰ ᱠᱟᱱᱟ ᱟᱞᱮ ᱡᱚᱛᱚ᱾ ᱟᱞᱮ ᱫᱚ ᱡᱟᱣ ᱠᱷᱚᱱ ᱜᱮ ᱦᱟᱱᱮ ᱦᱩᱛᱩ ᱪᱮᱱᱮᱞ ᱨᱮ ᱯᱚᱨᱤᱪᱚᱭ ᱛᱟᱞᱮ᱾ ᱟᱨ ᱱᱚᱣᱟ ᱫᱚ ᱟᱞᱮ ᱫᱚ, ᱱᱚᱣᱟ ᱫᱚ ᱟᱞᱮ ᱜᱤᱫᱽᱨᱟᱹ ᱠᱟᱱᱟ, ᱱᱚᱣᱟ ᱫᱚ ᱟᱞᱮ ᱡᱚᱛᱚ ᱰᱮᱱᱥᱚᱨ ᱠᱩᱲᱤ᱾ ᱡᱚᱢ ᱠᱚ ᱱᱟᱯᱟᱭ ᱜᱮ ᱦᱩᱭᱱᱟ ᱛᱚ? ᱱᱟᱯᱟᱭ ᱜᱮ ᱯᱩᱨᱟᱹ᱾ ᱟᱨ ᱛᱮᱦᱮᱧ ᱫᱚ ᱚᱠᱟ ᱨᱮᱵᱚᱱ ᱪᱟᱞᱟᱜ ᱠᱟᱱᱟ? ᱛᱮᱦᱮᱧ ᱫᱚ ᱵᱮᱛᱱᱚᱴᱤ ᱨᱮ ᱢᱮᱱᱟᱜ, ᱵᱮᱛᱱᱚᱴᱤ ᱨᱮ᱾ ᱚᱠᱟ ᱨᱮ ᱡᱟᱛᱨᱟ ᱦᱩᱭᱮᱱ ᱛᱟᱵᱚᱱᱟ ᱛᱮᱦᱮᱧ? ᱚᱠᱟ ᱨᱮ ᱡᱟᱛᱨᱟ ᱠᱟᱛᱷᱟ ᱦᱩᱭ? ᱴᱟᱴᱟ᱾ ᱴᱟᱴᱟ? ᱟᱞᱮ ᱫᱚᱞᱮ ᱡᱟᱛᱨᱟ ᱠᱮᱜᱼᱟ ᱨᱮᱦᱲᱟ ᱜᱷᱩᱴᱩ᱾ ᱡᱚᱛᱚ ᱱᱟᱯᱟᱭ ᱨᱮ ᱢᱮᱱᱟᱜᱼᱟ᱾ ᱟᱨ ᱪᱟᱞᱟᱜ ᱠᱟᱱᱟᱞᱮ ᱠᱟᱹᱥᱤ ᱵᱮᱲᱟ ᱱᱟᱦᱟᱜ᱾ ᱦᱳᱭ, ᱴᱷᱤᱠ ᱜᱮᱭᱟ᱾ ᱟᱨ ᱴᱷᱤᱠ ᱜᱮᱭᱟ᱾ ᱪᱷᱩᱴᱤ ᱛᱤᱱᱟᱹᱜ ᱟᱨ ᱢᱮᱱᱟᱜᱼᱟ ᱪᱷᱩᱴᱤ? ᱪᱷᱩᱴᱤ 21, 22, 23 ᱱᱟᱜ ᱢᱮᱱᱟᱜᱼᱟ᱾ ᱟᱞᱮ ᱦᱚᱸ 21, 22᱾ 24, 25, 24 ᱚᱱᱠᱟ ᱜᱮ ᱪᱟᱹᱞᱩ ᱤᱫᱤ ᱠᱟᱱᱟ᱾ ᱪᱟᱹᱞᱩ ᱠᱟᱱᱟ ᱢᱚᱴᱟᱢᱩᱴᱤ᱾ ᱟᱨ ᱱᱩᱠᱤᱱ ᱯᱮ ᱧᱮᱞ ᱫᱟᱲᱮᱭᱟᱜ ᱠᱟᱱᱟ, ᱱᱩᱠᱤᱱ ᱫᱚ ᱡᱚᱦᱟᱨ ᱜᱮ᱾ ᱢᱤᱭᱩᱡᱤᱥᱤᱭᱟᱱ ᱛᱷᱚᱢᱟᱥ ᱫᱟ ᱛᱟᱹᱠᱤᱱ ᱠᱟᱱᱟ ᱠᱤᱱ᱾ ᱥᱳᱱᱟᱢᱚᱱᱤ ᱨᱮᱱ ᱡᱤᱵᱚᱱ ᱟᱭ᱾ ᱟᱹᱰᱤ ᱱᱟᱯᱟᱭ ᱵᱩᱡᱷᱟᱹᱣ ᱮᱱᱟ ᱨᱟᱢ ᱵᱟᱹᱵᱩ ᱛᱟᱹᱠᱤᱱ ᱥᱟᱞᱟᱜ ᱧᱟᱯᱟᱢ ᱠᱟᱛᱮ ᱛᱮᱦᱮᱧ ᱟᱨ ᱱᱚᱣᱟ ᱫᱩᱞᱟᱹᱲ ᱫᱩᱯᱞᱟᱹᱲ ᱢᱟ ᱛᱟᱦᱮᱱ ᱠᱟᱱ ᱜᱮᱭᱟ ᱡᱟᱛᱨᱟᱯᱟᱴᱤ ᱨᱮᱢᱟ᱾ ᱛᱚ ᱟᱞᱮ ᱞᱮ ᱧᱟᱯᱟᱢ ᱵᱟᱲᱟᱜ ᱠᱟᱱᱟ, ᱟᱹᱰᱤ ᱠᱩᱥᱤ ᱞᱮ ᱵᱩᱡᱷᱟᱹᱣᱮᱫᱼᱟ᱾ ᱱᱚᱣᱟ ᱫᱚ ᱠᱩᱲᱤ ᱚᱲᱟᱜ ᱨᱮ ᱦᱟᱸᱜ ᱞᱮ ᱧᱟᱯᱟᱢ ᱮᱱᱟ, ᱱᱚᱰᱮ ᱯᱨᱟᱭ ᱞᱮ ᱧᱟᱯᱟᱢ ᱧᱟᱯᱟᱢ ᱜᱮᱭᱟ᱾ ᱢᱟᱱᱮ ᱟᱹᱰᱤ ᱫᱷᱟᱣ ᱜᱮ, ᱟᱹᱰᱤ ᱫᱷᱟᱣ ᱜᱮ, ᱟᱹᱰᱤ ᱫᱷᱟᱣ ᱜᱮ᱾ ᱱᱤᱭᱟᱹ 2023 ᱨᱮᱫᱚ ᱟᱹᱰᱤ, ᱢᱟᱱᱮ, ᱢᱤᱫ ᱯᱟᱹᱴᱤ ᱨᱮᱞᱮ ᱠᱟᱹᱢᱤ ᱠᱟᱱ ᱞᱮᱠᱟ ᱜᱮᱞᱮ ᱵᱩᱡᱷᱟᱹᱣᱮᱫᱼᱟ᱾ ᱡᱮᱦᱮᱛᱩ ᱟᱠᱚ ᱱᱚᱰᱮ ᱡᱚᱢ ᱠᱚ ᱦᱤᱡᱩᱜ ᱠᱟᱱᱟ, ᱟᱞᱮ ᱦᱚᱸᱞᱮ ᱦᱤᱡᱩᱜ ᱠᱟᱱᱟ᱾ ᱟᱨ ᱠᱷᱩᱵ ᱵᱷᱟᱹᱜᱤ ᱵᱩᱡᱷᱟᱹᱜ ᱠᱟᱱᱟ᱾ ᱟᱯᱮ ᱠᱚ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱵᱚᱱ ᱯᱮ, ᱪᱮᱫ ᱞᱮᱠᱟ ᱯᱮ ᱵᱩᱡᱷᱟᱹᱣᱮᱫᱼᱟ ᱟᱞᱮᱭᱟᱜ ᱧᱟᱯᱟᱢ ᱨᱚᱯᱚᱲ, ᱟᱞᱮᱭᱟᱜ ᱫᱩᱞᱟᱹᱲ ᱫᱩᱯᱞᱟᱹᱲ᱾ ᱡᱮᱦᱮᱛᱩ ᱟᱯᱮ ᱦᱚᱸ ᱟᱞᱮᱨᱮᱱ ᱠᱟᱱ ᱜᱮᱭᱟ ᱯᱮ, ᱟᱨ ᱟᱯᱮ ᱫᱚ ᱵᱟᱞᱮ ᱵᱟᱫᱮᱫ ᱯᱮ ᱜᱮᱭᱟ, ᱡᱮᱦᱮᱛᱩ ᱟᱯᱮ ᱡᱟᱦᱟᱸᱭ ᱠᱚᱯᱮ ᱧᱮᱞᱮᱫᱼᱟ, ᱟᱵᱚ ᱥᱟᱵᱥᱠᱨᱟᱭᱵᱟᱨ ᱠᱚ ᱢᱮᱱᱟᱜ ᱯᱮᱭᱟ, ᱨᱟᱢ ᱵᱟᱹᱵᱩ ᱛᱟᱹᱠᱤᱱ ᱨᱮᱱ ᱥᱟᱵᱥᱠᱨᱟᱭᱵᱟᱨ ᱡᱟᱹᱥᱛᱤ ᱜᱮ ᱢᱮᱱᱟᱜ ᱯᱮᱭᱟ᱾ ᱟᱨ ᱱᱚᱣᱟ ᱥᱟᱹᱜᱩᱱ ᱞᱚᱴᱟ ᱫᱟᱜ ᱯᱨᱚᱰᱟᱠᱥᱚᱱ ᱦᱟᱸᱜ᱾ ᱛᱚ ᱚᱱᱟ ᱦᱚᱸ ᱥᱟᱹᱜᱩᱱ ᱫᱟᱨᱟᱢ ᱜᱮ ᱦᱟᱸᱜ ᱟᱯᱮ ᱥᱟᱱᱟᱢ ᱠᱚ᱾ ᱛᱚ ᱱᱚᱜᱼᱚ ᱱᱚᱝᱠᱟ ᱯᱮ ᱧᱮᱞ ᱵᱟᱲᱟᱭᱮᱫ ᱞᱮᱭᱟ, ᱟᱹᱰᱤ ᱨᱟᱹᱥᱠᱟᱹ ᱨᱮ ᱟᱞᱮ ᱢᱮᱱᱟᱜ ᱞᱮᱭᱟ, ᱟᱯᱮ ᱠᱚ ᱥᱟᱱᱟᱢ ᱨᱟᱹᱥᱠᱟᱹ ᱨᱮ ᱛᱟᱦᱮᱱ ᱛᱟᱵᱚᱱ ᱯᱮ, ᱥᱟᱯᱳᱨᱴ ᱞᱮᱯᱮ᱾ ᱦᱳᱭ, ᱦᱳᱭ, ᱦᱳᱭ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱦᱩᱭᱩᱜ ᱠᱟᱱᱟ ᱡᱟᱢᱠᱟ ᱫᱟᱫᱟ ᱛᱟᱹᱠᱤᱱ᱾ ᱡᱟᱣ ᱠᱷᱚᱱ ᱜᱮᱯᱮ ᱧᱮᱞ ᱟᱠᱟᱫ ᱠᱤᱱᱟ᱾ ᱡᱟᱢᱠᱟ ᱫᱟᱫᱟ ᱯᱮ ᱞᱟᱹᱭ᱾ ᱱᱟᱯᱟᱭ ᱜᱮ᱾ ᱟᱞᱮ ᱦᱚᱸ ᱱᱟᱯᱟᱭ ᱜᱮ᱾ ᱟᱫᱚ ᱟᱹᱰᱤ ᱫᱤᱱ ᱯᱚᱨᱮ ᱵᱚᱱ ᱧᱟᱯᱟᱢ ᱠᱟᱱᱟ᱾ ᱟᱨ ᱱᱚᱰᱮ ᱜᱮᱵᱚᱱ ᱧᱟᱯᱟᱢ ᱠᱟᱱᱟ, ᱟᱵᱚ ᱢᱟ ᱫᱟᱠᱟ ᱡᱚᱢ ᱡᱚᱦᱚᱜ ᱜᱮ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱢᱩᱞᱩᱠ ᱫᱟᱫᱟ ᱛᱟᱹᱠᱤᱱ᱾ ᱪᱤᱱᱦᱟᱹᱣ ᱟᱠᱟᱫ ᱠᱤᱱ ᱜᱮᱭᱟ ᱯᱮ ᱥᱳᱱᱟᱢᱩᱱᱤ ᱨᱤᱱ᱾ ᱛᱚ ᱛᱮᱦᱮᱧ ᱫᱚ ᱱᱟᱦᱟᱜ ᱱᱚᱜᱼᱚᱭ ᱧᱟᱯᱟᱢ ᱮᱱᱟᱞᱮ ᱦᱳᱴᱮᱞ ᱨᱮ ᱱᱟᱦᱟᱜ, ᱠᱩᱞᱤᱭᱟᱱᱟ ᱦᱳᱴᱮᱞ ᱨᱮ ᱱᱟᱦᱟᱜ᱾ ᱟᱨ ᱛᱟᱨᱯᱚᱨᱮ ᱢᱚᱴᱟᱢᱩᱴᱤ ᱱᱟᱯᱟᱭ ᱜᱮᱛᱚ? ᱟᱫᱚ ᱟᱹᱞᱤᱧ ᱪᱮᱫ ᱞᱤᱧ, ᱟᱹᱞᱤᱧ ᱫᱚᱨᱥᱚᱠ ᱠᱚᱢᱟ ᱠᱤᱪᱷᱩ ᱠᱤᱪᱷᱩ ᱞᱟᱹᱭ ᱟᱠᱚ ᱵᱤᱱ᱾ ᱟᱹᱞᱤᱧ ᱪᱮᱫ ᱞᱤᱧ ᱞᱟᱹᱭᱟ? ᱟᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱛᱚᱵᱮ ᱟᱱᱟᱝ ᱱᱩᱭ ᱨᱮᱸᱜᱮᱡ ᱜᱤᱫᱽᱨᱟᱹ ᱱᱟᱥᱮᱱᱟᱜ ᱠᱟᱹᱴᱤᱡ ᱮ ᱤᱭᱟᱹ ᱧᱚᱜᱚᱜᱼᱟ ᱵᱟᱝ? ᱱᱟᱥᱮᱱᱟᱜ, ᱯᱩᱨᱟᱹ ᱫᱚ ᱵᱟᱝ, ᱱᱟᱥᱮᱱᱟᱜ᱾ ᱱᱟᱥᱮᱱᱟᱜ᱾ ᱛᱮᱦᱮᱧ ᱫᱚ ᱪᱮᱫ ᱵᱚᱦᱤ ᱢᱮᱱᱟᱜ ᱛᱟᱵᱚᱱᱟ ᱦᱟᱸᱜ? ᱵᱚᱥ ᱜᱮᱛᱚ ᱟᱹᱰᱤ ᱠᱚᱲᱟ ᱦᱚᱨᱮᱱ ᱠᱮᱭᱟ, ᱟᱨ ᱪᱮᱫ ᱮᱢ ᱜᱟᱞᱢᱟᱨᱟᱣᱟ? ᱦᱮᱸ, ᱴᱷᱤᱠ ᱜᱮᱭᱟ ᱛᱚᱵᱮ᱾ ᱟᱨᱦᱚᱸ ᱡᱚᱛᱚ ᱪᱮᱱᱮᱞ ᱵᱟᱞᱟ ᱡᱚᱛᱚ ᱩᱰᱩᱠ ᱪᱟᱵᱟᱜ ᱯᱮ ᱟᱫᱚ᱾ ᱩᱱᱠᱩ ᱥᱟᱞᱟᱜ ᱠᱤᱪᱷᱩ ᱵᱚᱱ ᱨᱚᱯᱚᱲ ᱧᱚᱜᱼᱟ᱾ ᱦᱳᱭ᱾ ᱱᱩᱠᱩ ᱥᱟᱞᱟᱜ ᱱᱤᱝᱠᱟᱹ ᱵᱚᱱ ᱨᱚᱯᱚᱲᱮᱱᱟ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ? ᱥᱟᱱᱟᱢ ᱠᱚ ᱡᱚᱦᱟᱨ᱾ ᱡᱚᱛᱚ ᱦᱚᱲ ᱜᱮᱵᱚ ᱪᱤᱱᱦᱟᱹᱣ ᱠᱟᱱᱟ ᱯᱟᱞᱮ, ᱦᱟᱨᱛᱟ ᱯᱷᱮᱠᱴᱨᱤ ᱨᱤᱱᱤᱡ ᱢᱟᱹᱞᱤᱠ᱾ ᱢᱟᱹᱞᱤᱠ᱾ ᱡᱟᱦᱟᱸ ᱜᱮ ᱡᱩᱫᱤ ᱦᱟᱨᱛᱟ ᱯᱮ ᱫᱚᱨᱠᱟᱨᱚᱜ ᱠᱟᱱ ᱛᱟᱵᱚ, ᱴᱟᱢᱟᱠ ᱠᱚ ᱚᱲᱮᱡ ᱟᱠᱟᱱᱟ, ᱛᱩᱢᱫᱟᱜ ᱚᱲᱮᱡ ᱟᱠᱟᱱᱟ, ᱛᱟᱦᱞᱮ ᱟᱹᱞᱤᱧ ᱴᱷᱮᱱ ᱦᱟᱨᱛᱟ ᱢᱮᱱᱟᱜᱼᱟ᱾ ᱨᱚᱦᱚᱲ ᱦᱟᱨᱛᱟ, ᱵᱮᱨᱮᱞ ᱦᱟᱨᱛᱟ, ᱯᱩᱴᱩᱨ ᱦᱟᱨᱛᱟ, ᱩᱵ ᱦᱟᱨᱛᱟ, ᱚᱠᱟ ᱞᱮᱠᱟᱱᱟᱜ ᱫᱚᱨᱠᱟᱨ ᱚᱱᱠᱟᱱᱟᱜ ᱜᱮ ᱦᱮᱱᱟᱜ ᱛᱟᱵᱚᱣᱟ᱾ ᱦᱤᱡᱩᱜ ᱛᱟᱵᱚᱱ ᱯᱮ ᱟᱨ ᱟᱹᱞᱤᱧ ᱴᱷᱮᱱ ᱠᱷᱚᱱᱟᱜ ᱡᱳᱜᱟᱡᱳᱜᱽ ᱠᱟᱛᱮ ᱯᱮ ᱤᱫᱤ ᱫᱟᱲᱮᱭᱟᱜᱼᱟ᱾ ᱠᱳᱱᱳ ᱵᱮᱯᱟᱨ ᱵᱟᱝ ᱠᱟᱱᱟ᱾ ᱪᱮᱫ ᱦᱚᱸ ᱵᱟᱝ ᱠᱟᱱᱟ᱾ ᱟᱰᱵᱷᱟᱱᱥ ᱮᱢᱚᱜ ᱦᱚᱸ ᱵᱟᱝ ᱫᱚᱨᱠᱟᱨ ᱠᱟᱱᱟ᱾ ᱵᱤᱱ ᱯᱚᱭᱥᱟ ᱛᱮ ᱱᱤᱭᱟᱹ ᱵᱚᱨᱥᱤ ᱯᱷᱨᱤ ᱛᱮᱞᱤᱧ ᱟᱲᱟᱜᱮᱜᱼᱟ᱾ ᱢᱟ ᱛᱚᱵᱮ ᱡᱚᱦᱟᱨ᱾ ᱴᱷᱤᱠ ᱜᱮᱭᱟ, ᱟᱨᱦᱚᱸ ᱢᱮᱱᱟᱜ ᱠᱚ ᱛᱟᱵᱚᱱᱟ ᱥᱳᱱᱟᱢᱩᱱᱤ ᱨᱮᱱ ᱮᱠᱴᱚᱨ ᱠᱚ, ᱩᱱᱠᱩ ᱥᱟᱞᱟᱜ ᱠᱤᱪᱷᱩ ᱵᱚᱱ ᱧᱟᱯᱟᱢᱟ᱾ ᱧᱟᱯᱟᱢ ᱧᱚᱜᱚᱜᱼᱟ᱾ ᱚᱱᱟ ᱫᱚ ᱦᱩᱭᱩᱜ ᱠᱟᱱᱟ ᱱᱟᱜ ᱚᱱᱟ ᱯᱟᱴᱮᱫ ᱠᱟᱛᱮ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱫᱤᱫᱤ ᱛᱤᱠᱤᱱ, ᱢᱟᱱᱢᱚᱛᱤ ᱫᱤᱫᱤ ᱛᱤᱠᱤᱱ᱾ ᱟᱨ ᱠᱚᱯᱨᱟᱹ ᱫᱤᱫᱤ, ᱟᱹᱞᱤᱧ ᱢᱟ ᱱᱚᱰᱮ ᱵᱚᱱ ᱧᱟᱯᱟᱢ ᱜᱮᱭᱟ᱾ ᱧᱟᱯᱟᱢ ᱵᱟᱲᱟ ᱠᱟᱜ ᱠᱷᱟᱱ ᱚᱱᱠᱟ ᱠᱟᱹᱴᱤᱡ ᱨᱟᱹᱥᱠᱟᱹ ᱫᱷᱟᱨᱟ ᱵᱩᱡᱷᱟᱹᱜ ᱠᱟᱱᱟ᱾ ᱵᱟᱨᱭᱟ ᱚᱲᱟᱜ ᱦᱚᱲ ᱢᱤᱫ ᱴᱷᱮᱱ ᱮᱠᱟᱞ, ᱮᱠᱟᱞ᱾ ᱟᱞᱮ ᱫᱚ ᱠᱤᱧᱡᱷᱚᱨ ᱦᱚᱲ ᱠᱟᱱᱟᱞᱮ, ᱠᱤᱧᱡᱷᱚᱨ ᱦᱚᱲ᱾ ᱠᱤᱧᱡᱷᱚᱨ? ᱠᱤᱧᱡᱷᱚᱨ ᱦᱚᱲ ᱠᱟᱱᱟᱞᱮ, ᱟᱞᱮ ᱠᱷᱚᱱᱟᱜ ᱦᱮᱡ ᱠᱟᱛᱮ ᱵᱷᱚᱸᱡᱽ ᱫᱤᱥᱚᱢ ᱨᱮ᱾ ᱠᱤᱧᱡᱷᱚᱨ ᱨᱮᱭᱟᱜ ᱵᱷᱟᱞᱩᱠ᱾ ᱵᱟᱱᱟ᱾ ᱵᱟᱱᱟ ᱠᱟᱱᱟ᱾ ᱴᱟᱴᱠᱟ ᱫᱚ ᱩᱱᱟᱹᱜ ᱞᱟᱹᱭ ᱵᱟᱭ ᱚᱰᱚᱠᱚᱜᱼᱟ, ᱴᱟᱴᱠᱟ ᱜᱮ᱾ ᱦᱟᱱᱟ ᱵᱩᱨᱩ ᱨᱮ᱾ ᱦᱳᱭ, ᱱᱚᱝᱠᱟ ᱜᱮ ᱱᱟᱯᱟᱭ ᱜᱮ ᱠᱩᱥᱤ ᱨᱟᱹᱥᱠᱟᱹ ᱨᱮᱵᱚᱱ ᱛᱟᱦᱮᱱ ᱢᱟ, ᱟᱯᱮ ᱦᱚᱸ ᱟᱞᱮ ᱦᱚᱸ᱾ ᱟᱨ ᱡᱟᱦᱟᱸ ᱛᱤᱥᱚᱜ ᱵᱚᱱ ᱧᱟᱯᱟᱢᱟ, ᱵᱟᱹᱧ ᱵᱟᱲᱟᱭᱟ᱾ ᱵᱤᱨᱟᱯᱟᱞ᱾ ᱨᱚᱲ ᱵᱟᱭ ᱚᱰᱚᱠᱚᱜ ᱠᱟᱱᱟ᱾ ᱵᱷᱟᱜᱮ ᱞᱮᱠᱟᱞᱤᱧ ᱧᱮᱞᱚᱜ ᱠᱟᱱᱟ᱾ ᱟᱨ ᱱᱩᱠᱤᱱ ᱯᱮ ᱧᱮᱞ ᱫᱟᱲᱮᱭᱟᱜ ᱠᱟᱱᱟ, ᱱᱩᱠᱤᱱ ᱫᱚ ᱴᱟᱹᱲᱩ ᱫᱟᱫᱟ ᱛᱟᱹᱠᱤᱱ᱾ ᱱᱤᱛᱚᱜ ᱱᱩᱠᱤᱱ ᱦᱟᱨᱛᱟ ᱯᱷᱮᱠᱴᱨᱤ ᱥᱟᱞᱟᱜ ᱠᱤᱱ ᱵᱞᱚᱜ ᱠᱤᱱ ᱵᱮᱱᱟᱣᱮᱫᱼᱟ᱾ ᱟᱫᱚ ᱞᱮ ᱧᱟᱯᱟᱢ ᱟᱠᱟᱱ ᱠᱷᱟᱱ ᱟᱞᱮ ᱫᱚ ᱠᱟᱹᱡ ᱱᱚᱝᱠᱟ ᱵᱞᱚᱜ ᱠᱚᱞᱮ ᱵᱮᱱᱟᱣ ᱜᱮᱭᱟ᱾ ᱟᱨ ᱱᱩᱠᱤᱱ ᱯᱮ ᱧᱮᱞ ᱫᱟᱲᱮᱭᱟᱜ ᱠᱟᱱᱟ, ᱟᱞᱮ ᱞᱮ ᱞᱟᱸᱜᱟ ᱪᱟᱵᱟ ᱥᱳᱱᱟᱢᱩᱱᱤ ᱚᱯᱮᱨᱟ ᱨᱮ ᱱᱩᱠᱤᱱ ᱫᱚ ᱠᱚᱢᱮᱰᱤᱭᱟᱱ ᱜᱚᱢᱠᱮ ᱠᱟᱱᱟ ᱠᱤᱱ᱾ ᱢᱟ ᱡᱷᱟᱵᱟᱨ ᱠᱷᱟᱱ᱾ ᱜᱮ ᱡᱷᱟᱵᱟᱨ ᱠᱷᱟᱱ᱾ ᱟᱨ ᱛᱮᱦᱮᱧ ᱦᱚᱸ ᱱᱚᱣᱟ ᱱᱚᱝᱠᱟ ᱞᱮ ᱧᱟᱯᱟᱢ ᱦᱩᱭ ᱠᱟᱱᱟ ᱱᱟᱦᱟᱜ ᱠᱩᱞᱤᱭᱟᱱᱟ ᱨᱮ᱾ ᱫᱟᱠᱟ ᱯᱨᱟᱭ ᱴᱟᱭᱤᱢ ᱜᱮᱞᱮ ᱧᱟᱯᱟᱢ ᱠᱟᱱᱟ ᱟᱞᱮ ᱫᱚ, ᱟᱨ ᱮᱴᱟᱜ ᱦᱚᱲ ᱥᱟᱞᱟᱜ ᱢᱟ ᱵᱟᱞᱮ ᱧᱟᱯᱟᱢ ᱠᱟᱱᱟ᱾ ᱠᱤᱱᱛᱩ ᱱᱤᱭᱩ ᱡᱟᱨᱯᱟ ᱟᱨ ᱥᱳᱱᱟᱢᱩᱱᱤ ᱫᱚ ᱮᱵᱮᱞᱮᱵᱚᱞ, ᱮᱵᱮᱞᱮᱵᱚᱞ ᱫᱤᱱ ᱫᱷᱟᱨᱟ ᱜᱮ᱾ ᱡᱚᱲᱟᱣ ᱜᱮ ᱢᱮᱱᱟᱜ ᱠᱤᱱᱟ ᱱᱩᱠᱤᱱ᱾ ᱛᱚ ᱟᱥᱚᱜ ᱠᱟᱱᱟᱞᱮ ᱱᱩᱠᱤᱱᱟᱜ ᱵᱞᱚᱜ ᱵᱷᱤᱰᱤᱭᱳ ᱨᱮ ᱱᱚᱝᱠᱟ ᱜᱮ ᱡᱚᱲᱟᱣ ᱡᱚᱯᱲᱟᱣ ᱛᱟᱦᱮᱸ ᱠᱚᱜ ᱛᱟᱵᱚᱱ ᱯᱮ, ᱟᱨ ᱥᱟᱵᱥᱠᱨᱟᱭᱤᱵ ᱥᱮᱭᱟᱨ ᱠᱚ ᱱᱤᱦᱟᱹᱛᱤ ᱮᱢ ᱛᱟᱵᱚᱱ ᱯᱮ᱾ ᱟᱨ ᱱᱚᱝᱠᱟ ᱜᱮ ᱟᱞᱮ ᱠᱚ ᱥᱟᱞᱟᱜ ᱧᱟᱯᱟᱢ ᱦᱩᱭᱩᱜᱼᱟ, ᱚᱠᱟ ᱠᱚᱨᱮ ᱛᱟᱦᱮᱱ ᱠᱟᱱᱟ ᱵᱟᱞᱮ ᱛᱟᱦᱮᱱ ᱠᱟᱱᱟ, ᱱᱩᱭ ᱥᱟᱞᱟᱜ ᱥᱟᱹᱜᱟᱹᱭ ᱯᱮ ᱫᱚᱦᱚ ᱞᱮᱠᱷᱟᱱ ᱜᱮ ᱮᱵᱮᱞᱮᱵᱚᱞ ᱯᱮ ᱵᱟᱲᱟᱭ ᱫᱟᱲᱮᱭᱟᱜ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱤᱱᱟᱹ ᱠᱷᱟᱱ ᱯᱮ ᱵᱟᱲᱟᱭ ᱫᱟᱲᱮᱭᱟᱜᱼᱟ ᱱᱤᱭᱟᱹ ᱯᱚᱨᱮ ᱚᱠᱟ ᱠᱚᱨᱮ ᱯᱨᱳᱜᱨᱟᱢ ᱞᱮ ᱪᱮᱫ ᱞᱮ ᱪᱤᱠᱟᱹᱭᱟ᱾ ᱟᱨ ᱛᱮᱦᱮᱧ ᱫᱚ ᱱᱟᱜ ᱟᱞᱮ ᱫᱚ ᱵᱚᱥᱚᱲᱫᱟ ᱢᱮᱱᱟᱜ ᱛᱟᱞᱮᱭᱟ, ᱟᱵᱚ ᱵᱮᱛᱨᱚᱴᱤ ᱥᱟᱭᱤᱰ ᱨᱮ᱾ ᱟᱨ ᱟᱯᱮ ᱫᱚ ᱱᱟᱜ? ᱟᱞᱮ ᱫᱚ ᱚᱱᱮ ᱠᱮᱥᱤᱭᱟᱹ ᱵᱮᱲᱟ᱾ ᱠᱮᱥᱤᱭᱟᱹ ᱵᱮᱲᱟ᱾ ᱡᱷᱟᱲᱠᱷᱚᱸᱰ ᱨᱮᱱᱟᱜ ᱵᱚᱰᱟᱨ ᱯᱟᱲᱟᱜ ᱠᱟᱱᱟ, ᱚᱱᱟ ᱨᱮᱱᱟᱜ ᱵᱮᱲᱟ᱾ ᱟᱪᱪᱷᱟ, ᱛᱚᱵᱮ ᱢᱟ ᱤᱱᱠᱟᱹ ᱜᱮ, ᱥᱟᱱᱟᱢ ᱠᱚᱜᱮ ᱡᱚᱦᱟᱨ᱾ ᱡᱚᱛᱚ ᱟᱞᱮ ᱵᱚᱥ ᱱᱟᱜ ᱠᱚ ᱞᱟᱲᱟᱣ ᱦᱩᱭ ᱠᱮᱫ ᱛᱟᱞᱮᱭᱟ, ᱟᱨ ᱱᱩᱠᱩᱣᱟᱜ ᱱᱟᱜ ᱟᱹᱣᱨᱤ ᱠᱚ ᱞᱟᱲᱟᱣᱟ᱾ ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱵᱚᱥ ᱫᱚ ᱞᱟᱜᱟ ᱞᱟᱹᱜᱤᱫ ᱦᱟᱸᱜ᱾ ᱛᱟᱦᱞᱮ ᱡᱟᱞᱟ ᱪᱷᱤᱛᱤ ᱵᱤᱛᱤ ᱜᱚᱫᱚᱜ ᱠᱟᱱᱟ ᱞᱮ᱾ ᱦᱮᱸ, ᱦᱮᱸ᱾ ᱟᱨ ᱟᱯᱮ ᱦᱚᱸ ᱡᱚᱢ ᱧᱩ ᱠᱚ ᱦᱩᱭ ᱵᱟᱲᱟᱭᱮᱱᱟ? ᱦᱳᱭ᱾ ᱡᱚᱛᱚ ᱤᱭᱟᱹ ᱵᱟᱞᱟ ᱵᱞᱚᱜ ᱵᱷᱤᱰᱤᱭᱳ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱯᱚᱱᱰᱤᱛ ᱫᱟ ᱛᱟᱹᱠᱤᱱ, ᱢᱟᱱᱮ ᱯᱚᱱᱰᱤᱛ ᱥᱚᱨᱮᱱ᱾ ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱞᱮ ᱧᱟᱯᱟᱢ ᱟᱠᱟᱱᱟ ᱱᱚᱣᱟ, ᱟᱞᱮ ᱢᱟ ᱫᱤᱱ ᱜᱮᱞᱮ ᱧᱟᱯᱟᱢ ᱠᱟᱱᱟ᱾ ᱱᱚᱣᱟ ᱠᱩᱲᱤ ᱚᱲᱟᱜ ᱨᱮ ᱱᱚᱰᱮ ᱫᱟᱠᱟ ᱱᱚᱰᱮ ᱞᱮ ᱡᱚᱢᱟ᱾ ᱡᱚᱛᱚ ᱯᱟᱨᱴᱤ ᱜᱮ ᱯᱨᱟᱭ ᱡᱚᱛᱚ ᱯᱟᱨᱴᱤ ᱫᱚ ᱱᱚᱰᱮ ᱜᱮ ᱠᱚ ᱡᱚᱢᱟ᱾ ᱦᱳᱭ, ᱦᱳᱭ᱾ ᱟᱫᱚ ᱯᱮ ᱯᱩᱱ ᱫᱷᱟᱣ ᱜᱟᱱ ᱞᱮ ᱧᱟᱯᱟᱢ ᱮᱱᱟ᱾ ᱟᱫᱚ ᱛᱮᱦᱮᱧ ᱦᱚᱸ ᱚᱱᱠᱟ ᱜᱮᱞᱮ ᱧᱟᱯᱟᱢ ᱟᱠᱟᱱᱟ᱾ ᱢᱤᱫ ᱛᱮᱞᱮ ᱦᱳᱭ᱾ ᱟᱫᱚ ᱤᱧ ᱫᱚ ᱠᱟᱹᱡ ᱢᱩᱪᱟᱹᱫ ᱨᱮ, ᱢᱟᱱᱮ, ᱨᱚᱯᱚᱲ ᱢᱟ ᱟᱹᱰᱤ ᱜᱟᱱ ᱜᱮ ᱢᱮᱱᱟᱜ ᱜᱮᱭᱟ, ᱟᱫᱚ ᱢᱩᱪᱟᱹᱫ ᱨᱮ ᱠᱟᱹᱡ ᱨᱚᱯᱚᱲ ᱥᱮᱱ, ᱢᱟᱱᱮ, ᱞᱟᱹᱞᱟᱹᱭ ᱥᱟᱱᱟᱧ ᱠᱟᱱᱟ᱾ ᱤᱭᱩᱴᱩᱵᱽ ᱵᱤᱥᱚᱭ ᱛᱮᱫᱚ ᱵᱟᱲᱟᱭ ᱫᱚᱞᱤᱧ ᱵᱟᱲᱟᱭ ᱜᱮ ᱛᱟᱦᱮᱸᱫ, ᱛᱚ ᱤᱭᱩᱴᱩᱵᱽ ᱤᱫᱤ ᱠᱟᱛᱮᱫ ᱟᱨᱦᱚᱸ ᱠᱤᱪᱷᱩ, ᱢᱟᱱᱮ, ᱴᱮᱠᱱᱤᱠᱟᱞ ᱚᱱᱟ ᱨᱮ ᱡᱟᱦᱟᱸ ᱠᱟᱹᱢᱤ ᱢᱮᱱᱟᱜᱼᱟ, ᱦᱳᱭ, ᱦᱳᱭ᱾ ᱛᱚ ᱯᱚᱱᱰᱤᱛ ᱫᱟ ᱛᱟᱹᱠᱤᱱ ᱴᱷᱮᱱ ᱠᱷᱚᱱ ᱜᱮ ᱥᱤᱠᱠᱷᱟ ᱫᱚᱧ ᱦᱟᱛᱟᱣ ᱞᱮᱫ ᱛᱟᱦᱮᱸᱫ᱾ ᱛᱚ ᱚᱱᱟ ᱤᱫᱤ ᱠᱟᱛᱮᱫ ᱡᱟᱦᱟᱸ ᱱᱚᱝᱠᱟ ᱞᱤᱧ ᱠᱟᱹᱢᱤᱭᱮᱫᱼᱟ, ᱛᱚ ᱟᱹᱞᱤᱧᱤᱡ ᱜᱩᱨᱩ ᱞᱮᱠᱟ ᱜᱮ ᱦᱟᱸᱜ ᱞᱤᱧ ᱯᱚᱱᱰᱤᱛ ᱫᱟ ᱫᱚᱞᱤᱧ ᱢᱚᱱᱮᱭᱮ ᱠᱟᱱᱟ᱾ ᱚᱱᱟᱛᱮ ᱟᱹᱞᱤᱧ ᱚᱱᱠᱟ ᱜᱩᱨᱩ ᱫᱚ ᱵᱟᱝᱜᱮ᱾ ᱟᱫᱚ ᱡᱟᱦᱟᱱᱟᱜ ᱠᱚ ᱚᱠᱟ ᱡᱤᱱᱤᱥ ᱠᱚ ᱦᱟᱸᱜ, ᱢᱟᱱᱮ, ᱵᱟᱹᱠᱤᱱ ᱵᱟᱲᱟᱭ ᱜᱚᱫ ᱫᱟᱲᱮᱭᱟᱜᱼᱟ᱾ ᱟᱫᱚ ᱯᱷᱳᱱ ᱠᱟᱛᱮ ᱠᱤ ᱵᱟᱝᱠᱷᱟᱱ ᱱᱚᱝᱠᱟ ᱦᱚᱸ ᱢᱟᱲᱟᱝ ᱢᱟ ᱫᱤᱱ ᱠᱟᱞ ᱢᱟ ᱢᱤᱫ ᱴᱷᱮᱱ ᱞᱮ ᱛᱟᱦᱮᱸ ᱠᱟᱱ ᱜᱮᱭᱟ᱾ ᱟᱫᱚ ᱠᱤᱱ ᱠᱩᱞᱤ ᱞᱤᱧᱟ᱾ ᱟᱨ ᱱᱚᱣᱟ ᱨᱮᱭᱟᱜ ᱚᱱᱟ ᱴᱮᱠᱱᱤᱠᱟᱞ ᱡᱤᱱᱤᱥ ᱠᱚ ᱞᱟᱹᱭ ᱵᱟᱲᱟ᱾ ᱦᱳᱭ, ᱦᱳᱭ᱾ ᱱᱚᱣᱟ ᱠᱚ ᱱᱚᱝᱠᱟ ᱞᱮᱠᱷᱟᱱ ᱪᱮᱫ ᱦᱩᱭᱩᱜᱼᱟ, ᱱᱚᱣᱟ ᱠᱚ ᱥᱟᱱᱟᱢ ᱠᱚ ᱛᱚᱵᱮ ᱠᱷᱟᱱ᱾ ᱦᱳᱭ᱾ ᱟᱫᱚ ᱚᱱᱟ ᱴᱮᱠᱱᱤᱠ ᱫᱚ ᱱᱩᱭ ᱯᱚᱱᱰᱤᱛ ᱫᱟ ᱛᱟᱹᱠᱤᱱ ᱥᱟᱞᱟᱜ ᱴᱷᱮᱱ ᱠᱷᱚᱱᱟᱜ ᱞᱤᱧ ᱟᱭᱰᱤᱭᱟ ᱫᱚᱞᱤᱧ ᱦᱟᱛᱟᱣ ᱞᱮᱜᱼᱟ, ᱚᱱᱟᱛᱮ ᱟᱹᱞᱤᱧ ᱨᱮᱱ ᱦᱟᱸᱜ ᱜᱩᱨᱩ ᱢᱮᱱᱛᱮ ᱱᱟᱦᱟᱜ ᱞᱤᱧ ᱢᱟᱱᱟᱣ ᱠᱤᱱᱟ᱾ ᱛᱚᱵᱮ ᱴᱷᱤᱠ ᱜᱮᱭᱟ᱾ ᱟᱫᱚ ᱱᱮᱥ ᱫᱚ ᱦᱟᱸᱜ ᱱᱚᱜᱼᱚᱭ ᱟᱞᱮ ᱯᱟᱨᱴᱤ ᱨᱮ ᱢᱮᱱᱟᱜ ᱞᱮᱭᱟ᱾ ᱟᱫᱚ ᱚᱠᱚᱭ ᱨᱚᱲᱚᱜ ᱠᱟᱱᱟ, ᱚᱠᱚᱭ ᱱᱟᱦᱟᱜ᱾ ᱦᱳᱭ᱾ ᱪᱟᱸᱫᱚ ᱵᱚᱸᱜᱟ ᱡᱩᱫᱤ ᱢᱮᱱᱟᱭ ᱱᱟᱦᱟᱜ ᱟᱨᱦᱚᱸ ᱧᱟᱯᱟᱢ ᱜᱮ ᱪᱮᱫ᱾ ᱵᱟᱝ ᱞᱟᱹᱭᱚᱜ ᱠᱟᱱᱟ᱾ ᱵᱟᱭ ᱞᱟᱹᱭᱚᱜᱚᱜ ᱠᱟᱱᱟ᱾ ᱟᱫᱚ ᱴᱷᱤᱠ ᱜᱮᱭᱟ, ᱡᱟᱛᱨᱟ ᱠᱚ ᱧᱮᱞ ᱯᱮ ᱛᱟᱵᱚᱱ, ᱠᱩᱥᱤᱭᱟᱜ ᱯᱮ ᱛᱟᱵᱚᱱ᱾ ᱛᱚᱵᱮ ᱴᱷᱤᱠ ᱜᱮᱭᱟ, ᱛᱚᱵᱮ ᱟᱞᱮ ᱦᱚᱸᱞᱮ ᱦᱚᱨᱚᱵᱚᱨᱚ ᱦᱳᱭ, ᱦᱳᱭ᱾ ᱠᱟᱱᱟ᱾ ᱱᱤᱛᱚᱜ ᱡᱮ ᱡᱟᱨ ᱱᱟᱦᱟᱜ, ᱦᱳᱭ, ᱦᱳᱭ, ᱟᱠᱚᱣᱟᱜ ᱟᱠᱚ ᱜᱨᱟᱣᱩᱱᱰ ᱛᱮ ᱠᱚ ᱪᱟᱞᱟᱜᱼᱟ, ᱟᱞᱮ ᱟᱞᱮᱭᱟᱜ ᱜᱨᱟᱣᱩᱱᱰ ᱛᱮᱞᱮ ᱪᱟᱞᱟᱜᱼᱟ᱾ ᱚᱱᱟ ᱠᱷᱟᱹᱛᱤᱨ ᱱᱟᱦᱟᱜ ᱡᱟᱹᱥᱛᱤ ᱜᱷᱟᱹᱲᱤᱡ ᱫᱚ ᱵᱟᱝ ᱨᱚᱯᱚᱲ ᱢᱟ ᱟᱹᱰᱤ ᱜᱟᱱ ᱜᱮ ᱢᱮᱱᱟᱜ ᱜᱮᱭᱟ᱾ ᱦᱳᱭ᱾ ᱛᱚ ᱴᱷᱤᱠ ᱜᱮᱭᱟ᱾ ᱴᱷᱤᱠ ᱜᱮᱭᱟ ᱛᱚᱵᱮ ᱢᱟ᱾ ᱛᱮᱦᱮᱧ ᱫᱚ ᱱᱤᱝᱠᱟᱹ ᱜᱮ ᱛᱟᱵᱚᱱ᱾ ᱦᱳᱭ, ᱦᱳᱭ᱾ ᱛᱚ ᱧᱮᱞ ᱠᱮᱫ ᱠᱚ ᱛᱟᱵᱚᱱᱟᱯᱮ ᱥᱳᱱᱟᱢᱩᱱᱤ ᱨᱤᱱ ᱮᱠᱴᱚᱨ, ᱮᱠᱴᱨᱮᱥ, ᱰᱮᱱᱥᱚᱨ ᱠᱚ ᱥᱟᱞᱟᱜ ᱪᱮᱫ ᱞᱮᱠᱟ ᱞᱮ ᱜᱚᱞᱯᱷᱚ ᱠᱮᱜᱼᱟ, ᱪᱮᱫ ᱞᱮᱠᱟ ᱞᱮ ᱨᱚᱯᱚᱲ ᱵᱟᱲᱟᱭᱮᱱᱟ᱾ ᱧᱟᱯᱟᱢ ᱠᱟᱛᱮᱫ ᱢᱟᱱᱮ ᱴᱟᱴᱠᱟ ᱥᱟᱞᱟᱥ ᱧᱟᱯᱟᱢ ᱦᱩᱭᱱᱟ᱾ ᱛᱚ ᱧᱟᱯᱟᱢ ᱞᱮᱱᱠᱷᱟᱱ ᱚᱠᱟ ᱞᱮᱠᱟ ᱢᱟ ᱚᱱᱠᱟ ᱜᱚᱞᱯᱷᱚ ᱵᱟᱲᱟ ᱢᱟ ᱦᱩᱭᱩᱜ ᱜᱮᱭᱟ᱾ ᱟᱨ ᱚᱱᱟ ᱥᱟᱶᱛᱮ ᱥᱯᱮᱥᱟᱞ ᱯᱚᱱᱰᱤᱛ ᱥᱚᱨᱮᱱ ᱛᱮᱞᱤᱧ ᱥᱟᱞᱟᱜ ᱡᱟᱦᱟᱸ ᱤᱭᱩᱴᱩᱵᱽ ᱤᱫᱤ ᱠᱟᱛᱮ ᱞᱤᱧ ᱜᱟᱞᱢᱟᱨᱟᱣ ᱵᱟᱲᱟ ᱠᱮᱜᱼᱟ, ᱚᱱᱟ ᱯᱮ ᱧᱮᱞ ᱠᱮᱜᱼᱟ᱾ ᱛᱚ ᱢᱩᱪᱟᱹᱫ ᱨᱤᱧ ᱞᱟᱹᱭ ᱫᱚᱦᱚᱭᱮᱜᱼᱟ, ᱛᱚ ᱱᱚᱣᱟ ᱵᱞᱚᱜ ᱢᱟ ᱡᱟᱹᱥᱛᱤ ᱦᱚᱲ ᱢᱟ ᱵᱟᱝ ᱧᱮᱞ ᱥᱟᱱᱟ ᱠᱚᱣᱟ, ᱚᱱᱟ ᱠᱷᱟᱹᱛᱤᱨ ᱵᱞᱚᱜ ᱫᱚ ᱠᱟᱹᱡ ᱱᱚᱰᱮ ᱫᱷᱟᱨᱟ ᱜᱤᱧ ᱢᱩᱪᱟᱹᱫᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾